ᱡᱚᱦᱟᱨ ᱜᱮ ᱥᱟᱱᱟᱢ ᱠᱚ ᱤᱧ ᱛᱚᱨᱚᱯ ᱠᱷᱚᱱ᱾ ᱛᱮᱦᱮᱧ ᱫᱚᱧ ᱜᱟᱞᱢᱟᱨᱟᱣᱟ ᱟᱵᱚ ᱛᱟᱞᱟᱨᱮ ᱡᱚ ᱥᱟᱨᱱᱟ ᱫᱷᱚᱨᱚᱢ ᱠᱳᱰ ᱟᱵᱚ ᱵᱚᱭᱦᱟ ᱠᱚ ᱟᱹᱰᱤ ᱠᱩᱨᱩᱢᱩᱴᱩ ᱠᱚ ᱞᱟᱜᱟᱣ ᱠᱟᱫᱟ ᱵᱚᱞᱮ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱛᱮ, ᱞᱮᱠᱤᱱ ᱚᱱᱠᱟ ᱟᱹᱭᱠᱟᱹᱜ ᱠᱟᱱᱟ ᱵᱚᱱ ᱧᱟᱢ ᱜᱮᱭᱟ ᱥᱟᱨᱱᱟ ᱫᱷᱚᱨᱚᱢ ᱠᱳᱰ ᱥᱮ ᱮᱢᱟ ᱵᱚᱱᱟ ᱥᱟᱨᱱᱟ ᱫᱷᱚᱨᱚᱢ ᱠᱳᱰ᱾ ᱤᱧᱟᱹᱜ ᱦᱤᱥᱟᱹᱵ ᱛᱮᱫᱚ, ᱡᱚ ᱦᱤᱥᱟᱹᱵ ᱛᱮ ᱥᱛᱷᱤᱛᱤ ᱧᱮᱞᱚᱜ ᱠᱟᱱᱟ, ᱚᱱᱟ ᱦᱤᱥᱟᱹᱵ ᱛᱮᱫᱚ ᱵᱟᱝᱜᱮ ᱮᱢ ᱫᱟᱲᱮᱭᱟᱵᱚᱱᱟ ᱥᱮ ᱵᱟᱭ ᱮᱢᱟᱣᱟᱵᱚᱱᱟ᱾ ᱧᱟᱢ ᱜᱮᱭᱟ ᱵᱚᱱ, ᱟᱹᱰᱤ ᱢᱮᱦᱱᱚᱛ ᱞᱟᱜᱟᱣ ᱵᱚᱱᱟ᱾ ᱟᱨ ᱢᱮᱱ ᱪᱤᱡᱽ ᱫᱚ ᱵᱚᱞᱮ ᱮᱢ ᱜᱮ ᱵᱟᱭ ᱮᱢᱟ ᱵᱚᱱᱟ᱾ ᱪᱮᱫᱟᱜ? ᱠᱟᱨᱚᱱ ᱢᱮᱱᱟᱜᱼᱟ᱾ ᱪᱮᱫ ᱠᱟᱨᱚᱱ ᱠᱟᱱᱟ? ᱟᱵᱚ ᱥᱚᱨᱠᱟᱨ ᱮ ᱧᱮᱞᱮᱫ ᱵᱚᱱᱟ, ᱟᱵᱚ ᱪᱮᱫ ᱞᱮᱠᱟᱱ ᱦᱚᱲ ᱠᱟᱱᱟ ᱵᱚᱱ, ᱛᱤᱱᱟᱹᱜ ᱡᱤᱫᱽᱫᱤ ᱦᱚᱲ ᱠᱟᱱᱟ ᱵᱚᱱ᱾ ᱟᱵᱚ ᱢᱟ ᱢᱤᱫ ᱜᱷᱚᱢᱚᱱᱰᱤ ᱦᱚᱲ ᱠᱟᱱᱟ ᱵᱚᱱ, ᱜᱷᱚᱢᱚᱱᱰᱤ ᱦᱚᱲ᱾ ᱪᱮᱫ ᱞᱮᱠᱟᱛᱮ ᱜᱷᱚᱢᱚᱱᱰᱤ ᱜᱮᱭᱟ ᱵᱚᱱ, ᱛᱮᱦᱮᱧ ᱞᱟᱹᱭ ᱟᱯᱮ ᱠᱟᱱᱟ᱾ ᱟᱨ ᱟᱵᱚ ᱥᱚᱢᱟᱡᱽ ᱨᱮ ᱚᱱᱠᱟᱱ ᱚᱱᱠᱟᱱ ᱦᱚᱲ ᱦᱮᱱᱟᱜ ᱠᱚᱣᱟ ᱡᱮ ᱥᱟᱨᱱᱟ ᱫᱷᱚᱨᱚᱢ ᱥᱟᱯᱳᱨᱴ ᱦᱚᱸᱠᱚ ᱥᱟᱯᱳᱨᱴᱟᱜ ᱠᱟᱱᱟ᱾ ᱟᱨ ᱧᱮᱞ ᱯᱮ ᱪᱮᱫ ᱞᱮᱠᱟᱛᱮ ᱵᱟᱭ ᱮᱢᱟ ᱵᱚᱱ ᱠᱟᱱᱟ᱾ ᱟᱵᱚ ᱱᱤᱭᱟᱹ ᱥᱚᱢᱟᱡᱽ ᱨᱮ ᱡᱤᱛᱱᱟ ᱵᱷᱤ ᱦᱚᱲ ᱦᱮᱱᱟᱜ ᱠᱚᱣᱟ, ᱟᱞᱟᱜᱽ ᱟᱞᱟᱜᱽ ᱫᱷᱚᱨᱚᱢ ᱨᱮᱠᱚ ᱯᱟᱸᱡᱟᱭ ᱫᱟᱠᱚ᱾ ᱚᱠᱚᱭ ᱦᱤᱱᱫᱩ ᱠᱟᱱ ᱠᱷᱟᱡ ᱩᱱᱤ ᱟᱯᱱᱮ ᱟᱯ ᱨᱮ ᱜᱷᱚᱢᱚᱱᱰ, ᱚᱠᱚᱭ ᱥᱟᱫᱟ ᱫᱷᱚᱨᱚᱢ ᱠᱟᱱ ᱠᱷᱟᱡ ᱩᱱᱤ ᱟᱹᱰᱤ ᱟᱯᱱᱮ ᱟᱯ ᱨᱮ ᱜᱷᱚᱢᱚᱱᱰ, ᱚᱠᱚᱭ ᱦᱟᱹᱨᱭᱟᱹᱲ ᱡᱷᱟᱹᱱᱰᱤ ᱠᱷᱟᱡ ᱩᱱᱤ ᱦᱚᱸ ᱟᱯᱱᱮ ᱟᱯ ᱨᱮ ᱜᱷᱚᱢᱚᱱᱰ, ᱟᱨ ᱱᱩᱠᱩ ᱤᱥᱟᱹᱭ ᱵᱚᱭᱦᱟ ᱦᱮᱱᱟᱜ ᱠᱚ ᱠᱷᱟᱡ ᱱᱩᱠᱩ ᱦᱚᱸ ᱟᱯᱱᱮ ᱟᱯ ᱨᱮ ᱜᱷᱚᱢᱚᱱᱰ᱾ ᱵᱚᱞᱮ ᱟᱵᱚ ᱥᱚᱢᱟᱡᱽ ᱨᱮ ᱚᱱᱮᱠ ᱯᱨᱚᱠᱟᱨ ᱫᱷᱚᱨᱚᱢ ᱵᱚᱱ ᱯᱟᱸᱡᱟᱭᱮᱫᱟ, ᱵᱚᱞᱮ ᱟᱯᱱᱮ ᱟᱯ, ᱟᱯᱱᱮ ᱚᱱᱮᱠ ᱯᱨᱚᱠᱟᱨ ᱨᱮ ᱟᱵᱚ ᱜᱷᱚᱢᱚᱱᱰ ᱦᱮᱱᱟᱜ ᱛᱟᱵᱚᱱᱟ᱾ ᱜᱷᱚᱢᱚᱱᱰ ᱫᱚᱵᱚᱱ ᱯᱮᱨᱮᱡ ᱟᱠᱟᱱᱟ᱾ ᱡᱟᱦᱟᱸ ᱛᱤᱱᱟᱹᱜ ᱟᱵᱚ ᱫᱷᱚᱨᱚᱢ ᱵᱚᱱ ᱯᱟᱸᱡᱟᱭᱟ ᱡᱟᱦᱟᱱᱟᱜ ᱜᱮ, ᱵᱚᱞᱮ ᱜᱷᱚᱢᱚᱱᱰᱤ ᱡᱟᱫᱟ ᱦᱮᱱᱟᱜ ᱵᱚᱱᱟ᱾ ᱜᱷᱚᱢᱚᱱᱰ ᱛᱮ ᱟᱵᱚ ᱟᱜᱮ ᱵᱟᱵᱚᱱ ᱵᱟᱲᱦᱟᱣ ᱫᱟᱲᱮᱭᱟᱜ ᱠᱟᱱᱟ᱾ ᱜᱷᱚᱢᱚᱱᱰ ᱛᱤᱨᱮ ᱯᱤᱜᱷᱞᱟᱹᱜ ᱛᱟᱵᱚᱱᱟ, ᱛᱤᱨᱮ ᱵᱚᱱ ᱵᱩᱡᱷᱟᱹᱣᱟ, ᱩᱱ ᱡᱚᱠᱷᱚᱡ ᱵᱚᱱ ᱨᱟᱜ ᱵᱟᱲᱟᱭᱟ᱾ ᱞᱮᱠᱤᱱ ᱱᱤᱛᱚᱜ ᱟᱵᱚ ᱚᱠᱚᱭᱴᱟᱜ ᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱪᱮᱫ ᱞᱮᱠᱟᱛᱮ ᱢᱤᱫᱴᱮᱱ ᱥᱟᱜᱟᱲ ᱜᱟᱹᱰᱤ, ᱥᱟᱜᱟᱲ ᱜᱟᱹᱰᱤ ᱨᱮ ᱯᱩᱱᱭᱟ ᱥᱟᱫᱚᱢ ᱢᱮᱱᱟᱜ ᱠᱚᱣᱟ᱾ ᱢᱤᱫᱴᱮᱱ ᱯᱚᱪᱷᱤᱢ ᱥᱮᱫ ᱢᱮᱱᱟᱭᱟ, ᱢᱤᱫᱴᱮᱱ ᱫᱟᱹᱠᱷᱤᱱ ᱥᱮᱫ ᱢᱮᱱᱟᱭᱟ, ᱢᱤᱫᱴᱮᱱ ᱯᱩᱨᱩᱵ ᱥᱮᱫ ᱢᱮᱱᱟᱭᱟ, ᱢᱤᱫᱴᱮᱱ ᱩᱛᱛᱚᱨ ᱥᱮᱫ ᱢᱮᱱᱟᱭᱟ᱾ ᱟᱫᱚ ᱩᱱᱠᱩ ᱥᱟᱜᱟᱲ ᱜᱟᱹᱰᱤ, ᱚᱱᱟ ᱥᱟᱜᱟᱲ ᱜᱟᱹᱰᱤ ᱨᱮ ᱥᱟᱫᱚᱢ ᱠᱚ ᱡᱚᱲᱟᱣ ᱟᱠᱟᱱ, ᱩᱱᱠᱩ ᱟᱯᱱᱮ ᱟᱯ ᱦᱟᱱᱛᱮ ᱱᱟᱛᱮ ᱠᱚ ᱚᱨᱚᱜ ᱠᱟᱱᱟ᱾ ᱦᱟᱹᱱᱤ ᱯᱚᱪᱷᱤᱢ ᱥᱮᱫ ᱚᱨᱚᱜ ᱠᱟᱱᱟ, ᱯᱩᱨᱩᱵ ᱥᱮᱫ ᱚᱨᱚᱜ ᱠᱟᱱᱟ, ᱫᱟᱹᱠᱷᱤᱱ ᱥᱮᱫ ᱚᱨᱚᱜ ᱠᱟᱱᱟ, ᱩᱛᱛᱚᱨ ᱥᱮᱫ ᱚᱨᱚᱜ ᱠᱟᱱᱟ᱾ ᱚᱱᱠᱟ ᱠᱟᱱᱟ ᱟᱵᱚᱣᱟᱜ ᱥᱚᱢᱟᱡᱽ, ᱦᱟᱱᱛᱮ ᱱᱟᱛᱮ ᱵᱚᱱ ᱴᱟᱱᱟᱜ ᱠᱟᱱᱟ᱾ ᱞᱮᱠᱤᱱ ᱵᱩᱡᱷᱟᱹᱣ ᱫᱚ ᱚᱠᱚᱭ ᱴᱷᱮᱱ ᱦᱚᱸ ᱵᱟᱹᱱᱩᱜ ᱛᱟᱵᱚᱱᱟ, ᱚᱠᱚᱭ ᱴᱷᱮᱱ ᱦᱚᱸ ᱵᱟᱝ᱾ ᱟᱨ ᱮᱴᱟᱜ ᱦᱚᱲᱟᱜ ᱫᱷᱚᱨᱚᱢ ᱨᱮ ᱩᱱᱟᱹᱜ ᱜᱷᱚᱢᱚᱱᱰᱤ ᱦᱮᱱᱟᱜ ᱵᱚᱱᱟ, ᱡᱮ ᱟᱵᱚ ᱱᱤᱡᱮᱨᱟᱜ ᱵᱚᱱ ᱧᱟᱢ ᱞᱮᱠᱷᱟᱡ ᱛᱚ ᱛᱤᱱᱟᱹᱜ ᱜᱷᱚᱢᱚᱱᱰᱤ ᱛᱟᱦᱮᱱ ᱛᱟᱵᱚᱱᱟ ᱟᱵᱚᱣᱟᱜ᱾ ᱱᱤᱭᱟᱹ ᱦᱮᱸ ᱱᱩᱠᱩ ᱜᱩᱱᱟᱹᱱᱚᱜ ᱠᱟᱱᱟᱭ ᱥᱚᱨᱠᱟᱨ, ᱟᱜᱟᱨ ᱱᱤᱭᱟᱹ ᱠᱚ ᱢᱮᱱ ᱫᱟᱲᱮ ᱥᱚᱨᱠᱟᱨ ᱫᱚ ᱮᱴᱟᱜ ᱫᱷᱚᱨᱚᱢ ᱨᱮ ᱩᱱᱠᱩ ᱢᱮᱱᱟᱜ ᱠᱚᱣᱟ, ᱩᱱᱟᱹᱜ ᱜᱷᱚᱢᱚᱱᱰ ᱦᱮᱱᱟᱜ ᱠᱚᱣᱟ, ᱡᱮ ᱟᱠᱚᱣᱟᱜ ᱱᱤᱡᱮᱨᱟᱜ ᱠᱚ ᱧᱟᱢ ᱞᱮᱠᱷᱟᱡ ᱛᱤᱱᱟᱹᱜ ᱜᱷᱚᱢᱚᱱᱰ ᱛᱟᱦᱮᱱ ᱛᱟᱠᱚᱣᱟ ᱱᱩᱠᱩ ᱦᱚᱲᱟᱜ᱾ ᱮᱴᱟᱜ ᱦᱚᱲᱟᱜ ᱫᱷᱚᱨᱚᱢ ᱨᱮ ᱱᱤᱛᱚᱜ ᱟᱫᱷᱟ ᱫᱩᱱᱤᱭᱟᱹ ᱠᱚ ᱛᱩᱞ ᱪᱟᱵᱟᱣ ᱠᱟᱫᱟ, ᱛᱚ ᱟᱠᱚᱣᱟᱜ ᱱᱤᱡᱮᱨᱟᱜ ᱫᱷᱚᱨᱚᱢ ᱠᱚ ᱧᱟᱢ ᱞᱮᱠᱷᱟᱱ ᱛᱤᱱᱟᱹᱜ ᱫᱷᱟᱹᱨᱛᱤ ᱠᱚ ᱛᱩᱞ ᱩᱛᱟᱹᱨ ᱱᱩᱠᱩ ᱢᱟ᱾ ᱚᱱᱟ ᱤᱭᱟᱹᱛᱮ ᱟᱵᱚ ᱥᱟᱨᱱᱟ ᱫᱷᱚᱨᱚᱢ ᱠᱳᱰ ᱵᱟᱭ ᱮᱢ ᱜᱚᱲ ᱟᱵᱚᱱ ᱠᱟᱱᱟ ᱥᱚᱨᱠᱟᱨ᱾ ᱟᱨ ᱥᱚᱝᱵᱤᱫᱷᱟᱱ ᱨᱮ ᱡᱚᱲᱚ ᱢᱮᱱᱟᱜ ᱨᱮᱦᱚᱸ ᱵᱚᱞᱮ ᱟᱵᱚ ᱵᱚᱱ ᱥᱟᱯᱳᱨᱴᱚᱜᱼᱟ ᱵᱚᱱ ᱛᱚᱵᱮ ᱱᱤ᱾ ᱡᱚᱛᱚ ᱢᱤᱫ ᱵᱚᱭᱦᱟ ᱵᱚᱭᱦᱟ ᱠᱟᱱᱟ ᱵᱚᱱ, ᱥᱚᱢᱟᱡᱽ ᱨᱮ ᱡᱮᱛᱟ ᱵᱚᱱ ᱛᱟᱦᱮᱱ ᱠᱟᱱᱟ, ᱞᱮᱠᱤᱱ ᱥᱟᱯᱳᱨᱴ ᱜᱮ ᱵᱟᱹᱱᱩᱜᱼᱟ᱾ ᱟᱫᱚ ᱥᱟᱯᱳᱨᱴ ᱦᱳᱱᱟ ᱪᱟᱦᱤᱭᱮ, ᱵᱟᱠᱷᱟᱡ ᱫᱚ ᱥᱟᱯᱳᱨᱴᱚᱜ ᱟᱢ ᱛᱚᱵᱮ ᱟᱹᱱᱤᱡ ᱜᱮᱢ ᱧᱟᱢᱟ, ᱵᱟᱠᱷᱟᱡ ᱟᱫᱚ ᱟᱵᱚ ᱫᱚ ᱦᱚᱲ ᱫᱚ ᱵᱟᱵᱚᱱ ᱧᱟᱢ ᱫᱟᱲᱮᱭᱟᱜᱼᱟ ᱥᱟᱨᱱᱟ ᱫᱷᱚᱨᱚᱢ ᱠᱳᱰ᱾ ᱱᱤᱝᱠᱟ ᱞᱟᱹᱲᱦᱟᱹᱭ ᱨᱮᱵᱚᱱ ᱛᱟᱦᱮᱱᱟ ᱟᱨ ᱱᱤᱝᱠᱟ ᱟᱨ ᱥᱩᱨᱩ ᱠᱷᱚᱡ ᱵᱚᱱ ᱞᱟᱹᱲᱦᱟᱹᱭ ᱦᱤᱡᱩᱜ ᱠᱟᱱ ᱜᱮ, ᱱᱤᱛ ᱦᱟᱹᱵᱤᱡ ᱵᱟᱵᱚᱱ ᱧᱟᱢ ᱠᱟᱫᱟ᱾ ᱪᱮᱫᱟᱜ? ᱮᱠᱛᱟ ᱵᱟᱹᱱᱩᱜ ᱵᱚᱱ ᱛᱮ᱾ ᱵᱟᱠᱷᱟᱡ ᱟᱵᱚ ᱟᱭᱢᱟ ᱫᱤᱱ ᱠᱷᱚᱡ ᱟᱵᱚᱣᱟᱜ ᱫᱷᱚᱨᱚᱢ ᱠᱳᱰ ᱦᱚᱸᱵᱚᱱ ᱧᱟᱢ ᱠᱮᱭᱟ, ᱟᱵᱚ ᱵᱚᱱ ᱯᱩᱡᱟᱹ ᱯᱟᱴ ᱠᱮᱭᱟ ᱟᱵᱚᱣᱟᱜ ᱫᱷᱚᱨᱚᱢ ᱞᱮᱠᱟ ᱛᱮᱜᱮ᱾ ᱞᱮᱠᱤᱱ ᱚᱱᱟ ᱫᱚ ᱚᱠᱚᱭ? ᱠᱷᱟᱹᱞᱤ ᱚᱛ ᱨᱮᱜᱮ ᱛᱟᱦᱮᱸᱭᱮᱱᱟ, ᱟᱥᱢᱟᱱ ᱨᱮᱜᱮ ᱛᱟᱦᱮᱸᱭᱮᱱᱟ, ᱞᱮᱠᱤᱱ ᱫᱷᱟᱹᱨᱛᱤ ᱨᱮᱫᱚ ᱵᱟᱝ ᱦᱮᱡ ᱞᱮᱱᱟ᱾ ᱢᱟ ᱛᱚᱵᱮ, ᱡᱟᱦᱟᱱᱟᱜ ᱨᱚᱲ ᱵᱟᱹᱲᱤᱡ ᱠᱷᱟᱡ ᱜᱟᱹᱞᱛᱤ, ᱢᱟᱹᱯᱷᱤᱧ ᱠᱷᱚᱡᱚᱜᱼᱟ᱾ ᱟᱨ ᱱᱤᱭᱟᱹ ᱵᱷᱤᱰᱤᱭᱳ ᱡᱟᱫᱟ ᱥᱮᱭᱟᱨ ᱯᱮ, ᱟᱨ ᱪᱮᱱᱮᱞ ᱦᱚᱸ ᱠᱟᱹᱴᱤᱡ ᱜᱮᱛᱤᱧᱟ, ᱟᱨ ᱱᱤᱭᱟᱹ ᱵᱟᱲᱦᱟᱣ ᱨᱮᱱᱟᱜ ᱠᱳᱥᱤᱥ ᱯᱮ, ᱟᱨ ᱢᱚᱡᱽ ᱢᱚᱡᱽ ᱠᱟᱛᱷᱟ ᱟᱯᱮ ᱴᱷᱮᱱ ᱛᱟᱞᱟᱨᱤᱧ ᱟᱹᱜᱩ ᱫᱟᱲᱮᱭᱟᱜ ᱢᱟ᱾ ᱢᱟ ᱛᱚᱵᱮ, ᱡᱚᱦᱟᱨ ᱜᱮ᱾